ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱢᱟᱹᱥᱤ ᱵᱟᱥᱠᱮ᱾ ᱟᱨ ᱟᱯᱮ ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱜᱮ ᱢᱤᱱᱟᱹᱧᱟ ᱟᱨ ᱤᱧ ᱟᱥᱚᱜ ᱠᱟᱱᱟ ᱟᱯᱮ ᱦᱚᱸ ᱯᱟᱥᱮᱡ ᱱᱟᱯᱟᱭ ᱜᱮ ᱢᱮᱱᱟᱜ ᱯᱮᱭᱟ᱾ ᱛᱚᱵᱮ ᱛᱮᱦᱮᱧᱟᱜ ᱱᱚᱣᱟ ᱞᱟᱭᱤᱵᱷ ᱵᱷᱤᱰᱤᱭᱳ ᱫᱚ ᱢᱩᱪᱟᱹᱫ ᱵᱚᱪᱷᱚᱨ ᱨᱮᱭᱟᱜ ᱢᱩᱪᱟᱹᱫ ᱞᱟᱭᱤᱵᱷ ᱥᱮᱥᱚᱱ ᱠᱟᱱᱟ, ᱞᱟᱭᱤᱵᱷ ᱥᱴᱨᱤᱢ ᱠᱟᱱᱟ᱾ ᱟᱫᱚ ᱟᱯᱮ ᱠᱚ ᱤᱧ ᱧᱟᱯᱟᱢ ᱠᱟᱯᱮ ᱠᱟᱱᱟ ᱡᱮ ᱟᱞᱮ ᱟᱹᱰᱤ ᱫᱤᱱ ᱠᱷᱚᱱ ᱵᱷᱤᱰᱤᱭᱳ ᱵᱟᱝᱞᱮ ᱟᱯᱞᱳᱰ ᱫᱟᱲᱮᱭᱟᱜ ᱠᱟᱱᱟ᱾ ᱟᱞᱮ ᱥᱟᱞᱟᱜ ᱠᱤᱪᱷᱩ ᱥᱚᱢᱚᱥᱭᱟ ᱛᱟᱦᱮᱸ ᱞᱮᱱᱟ᱾ ᱟᱨ ᱚᱱᱟ ᱥᱚᱢᱚᱥᱭᱟ ᱫᱚ ᱱᱚᱣᱟ ᱜᱮ ᱛᱟᱦᱮᱸ ᱞᱮᱱᱟ ᱡᱮ ᱟᱞᱮᱨᱮᱱ ᱡᱟᱦᱟᱸᱭ ᱫᱚ ᱵᱷᱤᱰᱤᱭᱳ ᱮᱰᱤᱴᱤᱝ ᱛᱟᱞᱮᱭᱟ, ᱡᱟᱦᱟᱸᱭ ᱫᱚᱭ ᱠᱮᱢᱮᱨᱟᱢᱮᱱᱟ ᱰᱤᱠᱮ ᱫᱟ, ᱩᱱᱤᱭᱟᱜ ᱵᱚᱦᱩᱛ ᱵᱟᱲᱟ ᱥᱚᱢᱚᱥᱭᱟ ᱛᱟᱦᱮᱸ ᱞᱮᱱᱟ᱾ ᱟᱫᱚ ᱩᱱᱤᱭᱟᱜ ᱥᱚᱢᱚᱥᱭᱟ ᱠᱷᱚᱡ ᱩᱱᱤ ᱦᱚᱸᱭ ᱪᱷᱩᱴᱠᱟᱨᱟᱭ ᱧᱟᱢ ᱟᱠᱟᱫᱟ ᱟᱨ ᱟᱞᱮ ᱛᱟᱞᱟᱨᱮ ᱦᱮᱡ ᱟᱠᱟᱱᱟᱭ, ᱵᱟᱭ ᱛᱟᱦᱮᱸ ᱠᱟᱱᱟ ᱟᱞᱮ ᱛᱟᱞᱟᱨᱮ᱾ ᱛᱚ ᱚᱱᱟ ᱤᱭᱟᱹ ᱛᱮᱜᱮ ᱛᱷᱚᱲᱟ ᱢᱩᱥᱠᱤᱞ ᱧᱚᱜ ᱦᱩᱭ ᱞᱮᱱᱟ᱾ ᱟᱫᱚ ᱱᱤᱛᱚᱜ ᱫᱚ ᱢᱩᱥᱠᱤᱞ ᱵᱟᱝ ᱦᱩᱭᱩᱜᱼᱟ, ᱵᱷᱤᱰᱤᱭᱳ ᱯᱩᱨᱟᱹ ᱵᱮᱱᱟᱣᱟᱞᱮ, ᱥᱩᱴᱤᱝ ᱟᱞᱮ, ᱥᱠᱨᱤᱯᱴ ᱠᱚᱦᱚᱸ ᱛᱮᱭᱟᱨ ᱴᱷᱤᱠ ᱠᱟᱱᱟ᱾ ᱟᱨ ᱦᱩᱭ ᱫᱟᱲᱮᱭᱟᱜᱼᱟ ᱜᱟᱯᱟ ᱢᱤᱫᱴᱮᱱ ᱥᱚᱨᱴ ᱯᱷᱤᱞᱢ ᱟᱯᱞᱳᱰᱚᱜᱼᱟ ᱱᱟᱦᱟᱜ᱾ ᱛᱮᱦᱮᱧ ᱠᱩᱨᱩᱢᱩᱴᱩ ᱨᱮ ᱢᱮᱱᱟᱜ ᱞᱮᱭᱟ᱾ ᱟᱫᱚ ᱱᱤᱛ ᱜᱮ ᱤᱧ ᱱᱚᱰᱮᱧ ᱦᱮᱡ ᱟᱠᱟᱱᱟ ᱰᱤᱠᱮ ᱫᱟ ᱴᱷᱮᱱ, ᱟᱨ ᱱᱚᱰᱮ ᱦᱮᱡ ᱠᱟᱛᱮ ᱜᱤᱧ ᱞᱟᱭᱤᱵᱷ ᱮᱫᱟ ᱱᱟᱦᱟᱜ᱾ ᱱᱚᱜᱼᱚᱭ ᱱᱚᱰᱮ ᱥᱤᱥᱴᱮᱢ ᱠᱚᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱵᱚᱱᱫᱚ ᱜᱮᱭᱟ, ᱠᱤᱪᱷᱩ ᱜᱷᱟᱹᱲᱤᱡ ᱵᱟᱫᱽ ᱜᱮ ᱱᱚᱣᱟ ᱱᱟᱦᱟᱜ ᱪᱟᱹᱞᱩᱜᱼᱟ᱾ ᱟᱨ ᱟᱞᱮᱨᱮᱱ ᱴᱤᱢ ᱠᱚᱦᱚᱸ ᱱᱚᱰᱮ ᱜᱮ ᱦᱮᱱᱟᱜ ᱠᱚᱣᱟ, ᱮᱠᱴᱟᱨ ᱠᱚ, ᱮᱠᱴᱨᱮᱥ ᱠᱚ᱾ ᱛᱚ ᱩᱱᱠᱩ ᱥᱟᱞᱟᱜ ᱦᱚᱸᱧ ᱧᱟᱯᱟᱢ ᱯᱮᱭᱟ᱾ ᱛᱷᱚᱲᱟ ᱜᱷᱟᱹᱲᱤᱡ ᱤᱱᱛᱮᱡᱟᱨ ᱞᱮᱛᱟᱵᱚᱱ ᱯᱮ᱾ ᱟᱨ ᱛᱤᱱᱟᱹᱜ ᱦᱚᱲ ᱞᱟᱭᱤᱵᱷ ᱥᱴᱨᱤᱢ ᱨᱮ ᱥᱮᱞᱮᱫᱚᱜ ᱠᱟᱱᱟ ᱯᱮ, ᱢᱟ ᱥᱮᱞᱮᱫᱚᱜ ᱛᱟᱵᱚᱱ ᱯᱮ᱾ ᱟᱨ ᱡᱟᱦᱟᱸ ᱞᱮᱠᱟ ᱫᱤᱠᱠᱟᱹᱛ ᱯᱮ ᱟᱴᱠᱟᱨᱮᱫ ᱠᱟᱱ ᱠᱷᱟᱱ, ᱡᱚᱦᱟᱨ ᱜᱮ ᱨᱟᱡᱽᱵᱟᱦᱟ ᱚᱯᱷᱤᱥᱤᱭᱟᱞ, ᱡᱚᱦᱟᱨ, ᱟᱹᱰᱤ ᱡᱚᱦᱟᱨ, ᱟᱹᱰᱤ ᱢᱚᱡᱽ ᱜᱮ᱾ ᱱᱮᱥ ᱵᱚᱪᱷᱚᱨ ᱯᱩᱨᱟᱹᱣᱱᱟ, ᱠᱟᱞᱚᱢ ᱵᱚᱪᱷᱚᱨ ᱫᱚ ᱢᱚᱡᱽ ᱛᱮᱵᱚᱱ ᱠᱟᱹᱢᱤᱭᱟ᱾ ᱢᱟᱱᱮ 2024 ᱨᱮᱫᱚ ᱯᱩᱨᱟᱹ ᱢᱚᱱᱮ ᱞᱟᱜᱟᱣ ᱠᱟᱛᱮ ᱠᱟᱹᱢᱤ ᱛᱟᱵᱚᱱ ᱯᱮ ᱤᱭᱩᱴᱩᱵᱽ ᱨᱮ ᱮᱠᱫᱚᱢ᱾ ᱟᱨ ᱯᱩᱨᱟᱹᱯᱩᱨᱤ ᱵᱷᱤᱰᱤᱭᱳ ᱵᱚᱱ ᱟᱯᱞᱳᱰᱟ᱾ ᱟᱹᱠᱷᱤᱨ ᱵᱚᱱ ᱠᱟᱹᱢᱤ ᱠᱟᱱ ᱠᱷᱟᱱ ᱫᱚ ᱮᱠᱫᱚᱢ ᱠᱟᱹᱢᱤ ᱛᱮᱜᱮ ᱵᱚᱱ ᱛᱟᱦᱮᱱᱟ, ᱯᱩᱨᱟᱹ ᱡᱳᱨᱥᱳᱨ ᱠᱟᱹᱢᱤ ᱦᱩᱭᱩᱜ ᱛᱟᱵᱚᱱᱟ᱾ ᱡᱟᱦᱟᱸᱴᱟᱜ ᱤᱭᱟᱹ ᱨᱮᱜᱮ ᱵᱚᱱ ᱠᱟᱹᱢᱤᱭᱮᱫ ᱠᱟᱱ, ᱡᱟᱦᱟᱸᱴᱟᱜ ᱠᱮᱴᱮᱜᱚᱨᱤ ᱨᱮᱜᱮ ᱵᱚᱱ ᱠᱟᱹᱢᱤᱭᱮᱫ ᱠᱟᱱ, ᱟᱵᱚ ᱯᱩᱨᱟᱹ ᱢᱚᱱᱮ ᱞᱟᱜᱟᱣ ᱠᱟᱛᱮ ᱵᱚᱱ ᱠᱟᱹᱢᱤᱭᱟ, ᱛᱚᱵᱮ ᱜᱮ ᱟᱵᱚ ᱵᱷᱟᱞᱮ ᱦᱩᱭᱩᱜ ᱛᱟᱵᱚᱱᱟ᱾ ᱟᱨ ᱵᱟᱠᱷᱟᱡ ᱫᱚ ᱠᱷᱟᱹᱞᱤ ᱧᱩᱛᱩᱢ ᱞᱮᱠᱟ ᱵᱚᱱ ᱠᱟᱹᱢᱤᱭᱮᱫᱟ, ᱱᱚᱣᱟ ᱫᱚ ᱢᱚᱡᱽ ᱵᱟᱝ ᱦᱩᱭᱩᱜ ᱠᱟᱱᱟ᱾ ᱛᱚ ᱟᱹᱰᱤ ᱨᱟᱹᱥᱠᱟᱹ ᱱᱮᱥ ᱵᱚᱪᱷᱚᱨ ᱪᱟᱞᱟᱜ ᱠᱟᱱᱟ᱾ ᱟᱨ 2024 ᱨᱮᱫᱚ ᱟᱵᱚ ᱮᱠᱫᱚᱢ ᱟᱞᱟᱜᱽ ᱟᱱᱫᱟᱡᱽ ᱨᱮ ᱱᱟᱭᱟ ᱡᱳᱥ ᱛᱮ ᱤᱭᱩᱴᱩᱵᱽ ᱨᱮᱵᱚᱱ ᱠᱟᱹᱢᱤ ᱢᱟ᱾ ᱟᱨ ᱟᱞᱮᱨᱮᱱ ᱴᱤᱢ ᱠᱚᱦᱚᱸᱧ ᱢᱮᱛᱟᱣ ᱠᱚ ᱠᱟᱱᱟ, ᱟᱨ ᱢᱚᱡᱽ ᱛᱮᱵᱚᱱ ᱠᱟᱹᱢᱤᱭᱟ᱾ ᱟᱹᱠᱷᱤᱨ ᱵᱚᱱ ᱠᱟᱹᱢᱤ ᱠᱟᱱ ᱠᱷᱟᱱ ᱫᱚ ᱪᱮᱫ, ᱯᱩᱨᱟᱹᱯᱩᱨᱤ ᱵᱚᱱ ᱠᱟᱹᱢᱤᱭᱟ᱾ ᱡᱩᱫᱤ ᱟᱣᱟᱡᱽ ᱠᱚ ᱢᱚᱡᱽ ᱛᱮ ᱵᱟᱝ ᱟᱸᱡᱚᱢᱚᱜ ᱠᱟᱱ ᱠᱷᱟᱡ, ᱠᱚᱢᱮᱱᱴ ᱠᱟᱛᱮ ᱞᱟᱹᱭ ᱛᱟᱵᱚᱱ ᱯᱮ᱾ ᱪᱮᱫᱟᱜ ᱥᱮ ᱢᱤᱫ ᱫᱤᱱᱤᱧ ᱞᱟᱭᱤᱵᱷ ᱥᱴᱨᱤᱢ ᱞᱤᱧ ᱦᱮᱡ ᱞᱮᱱᱟᱹᱧ, ᱢᱮᱱᱠᱷᱟᱱ ᱮᱱ ᱦᱤᱞᱳᱜ ᱵᱷᱤᱰᱤᱭᱳ ᱡᱟᱹᱛ ᱦᱚᱸ ᱢᱚᱡᱽ ᱵᱟᱝ ᱧᱮᱞᱚᱜ ᱠᱟᱱ ᱛᱟᱦᱮᱱᱟ, ᱚᱱᱟᱛᱮ ᱚᱱᱟ ᱵᱷᱤᱰᱤᱭᱳᱧ ᱰᱤᱞᱤᱴ ᱜᱤᱰᱤ ᱠᱟᱫᱟ᱾ ᱛᱚᱵᱮ ᱫᱮᱞᱟ ᱠᱟᱹᱴᱤᱡ ᱟᱯᱮᱧ ᱧᱟᱯᱟᱢ ᱦᱚᱪᱚᱭᱮᱫ ᱯᱮᱭᱟ ᱟᱞᱮᱨᱮᱱ ᱴᱤᱢ ᱥᱟᱞᱟᱜ, ᱟᱞᱮᱨᱮᱱ ᱢᱟᱱᱮ ᱚᱠᱚᱭ ᱠᱟᱱᱟᱭ ᱱᱩᱭ ᱫᱚ? ᱢᱚᱱᱥᱴᱮᱰ, ᱢᱚᱱᱥᱴᱮᱰ, ᱢᱚᱱᱥᱴᱮᱰ᱾ ᱦᱮᱞᱳ, ᱦᱟᱭ, ᱡᱚᱦᱟᱨ, ᱡᱚᱦᱟᱨ, ᱡᱚᱦᱟᱨ᱾ ᱪᱮᱫ ᱞᱮᱠᱟ ᱢᱮᱱᱟᱜ ᱵᱟᱲᱟ ᱯᱮᱭᱟ? ᱢᱚᱡᱽ ᱜᱮᱭᱟ ᱯᱮ ᱛᱚ? ᱦᱳᱭ, ᱴᱷᱤᱠ ᱜᱮ, ᱴᱷᱤᱠ ᱜᱮ, ᱟᱹᱰᱤ ᱱᱟᱯᱟᱭ᱾ ᱢᱚᱱᱮᱥᱴᱚᱨ, ᱟᱪᱪᱷᱟ, ᱴᱷᱤᱠ, ᱴᱷᱤᱠ ᱜᱮ᱾ ᱟᱪᱪᱷᱟ, ᱟᱪᱪᱷᱟ, ᱨᱟᱡᱽ ᱵᱟᱦᱟ ᱚᱯᱷᱤᱥᱤᱭᱟᱞ ᱪᱮᱱᱮᱞ ᱯᱨᱚᱢᱳᱥᱚᱱ ᱠᱟᱛᱟᱞᱤᱧ ᱵᱮᱱ᱾ ᱴᱷᱤᱠ ᱜᱮᱭᱟ, ᱯᱨᱚᱢᱳᱥᱚᱱ ᱦᱩᱭᱩᱜ ᱜᱮᱭᱟ᱾ ᱢᱤᱥᱴᱮᱠ ᱦᱮ ᱠᱤ ᱱᱟᱦᱤ? नहीं समझ पाए, आप क्या बोलने जा रहे हैं? Monster, monster. ᱟᱪᱪᱷᱟ, ᱟᱹᱰᱤ ᱵᱷᱟᱹᱜᱤ᱾ ᱫᱩᱫᱷ ᱠᱮᱣᱨᱟ ᱢᱟᱥᱤ ᱴᱷᱤᱠ ᱦᱮ ᱠᱤ? ᱳ, ᱩᱱᱤ ᱫᱚ ᱫᱤᱠᱠᱟᱛ ᱨᱮᱜᱮ ᱢᱮᱱᱟᱭᱟ, ᱵᱟᱭ ᱵᱮᱥ ᱠᱟᱱᱟᱭ᱾ ᱴᱷᱤᱠ ᱜᱮᱭᱟ᱾ दुधकेरा मसी ठीक है कि नहीं? वो तो अभी ठीक नहीं है, थोड़ा दिक्कत में है। ᱡᱚᱱᱚᱢ ᱛᱚᱣᱟ ᱫᱟᱨᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱯᱮ ᱠᱚ ᱟᱹᱰᱤ ᱵᱷᱟᱜᱮ᱾ ᱟᱨ ᱡᱚᱲᱟᱜ ᱛᱟᱵᱚᱱ ᱯᱮ ᱞᱟᱭᱤᱵᱷ ᱨᱮ᱾ ᱟᱪᱪᱷᱟ, ᱴᱷᱤᱠ ᱜᱮᱭᱟ᱾ View message. ᱤᱧ ᱱᱤᱛᱚᱜ ᱫᱮᱞᱟᱧ ᱟᱯᱮᱧ ᱧᱟᱯᱟᱢ ᱦᱚᱪᱚᱭᱮᱫ ᱯᱮᱭᱟ᱾ ᱛᱚ ᱱᱚᱝᱠᱟ ᱛᱮ ᱪᱟᱞᱟᱜ ᱦᱩᱭᱩᱜ ᱠᱟᱱᱟ᱾ ᱱᱚᱰᱮᱧ ᱡᱷᱤᱡ ᱮᱫᱟ᱾ ᱩᱱᱠᱩ ᱦᱟᱱᱛᱮ ᱨᱮ ᱦᱮᱱᱟᱜ ᱠᱚᱣᱟ᱾ ᱴᱷᱤᱠ ᱜᱮᱭᱟ, ᱱᱚᱜᱼᱚᱭ ᱱᱚᱣᱟ ᱫᱚ ᱥᱤᱲᱦᱤ ᱠᱟᱱᱟ᱾ ᱱᱚᱣᱟ ᱥᱤᱲᱦᱤ ᱯᱮ ᱧᱮᱞ ᱫᱟᱲᱮᱭᱟᱜ ᱠᱟᱱᱟ᱾ ᱱᱚᱣᱟ ᱥᱤᱲᱦᱤ ᱨᱮᱜᱮ ᱤᱧ ᱪᱟᱞᱟᱜ ᱠᱟᱱᱟ ᱱᱚᱝᱠᱟᱛᱮ᱾ ᱴᱷᱤᱠ ᱜᱮᱭᱟ, ᱫᱮᱞᱟ ᱵᱚᱱ, ᱱᱚᱰᱮ ᱠᱚ ᱫᱩᱲᱩᱵ ᱠᱟᱱᱟ ᱟᱭᱢᱟ ᱰᱷᱮᱨ ᱟᱞᱮᱨᱮᱱ ᱮᱠᱴᱟᱨ ᱮᱠᱴᱨᱮᱥ ᱠᱚ᱾ सबको दिखा देंगे, हम बोल के आए हैं ना। ᱦᱮᱸ, ᱢᱟ ᱧᱮᱞ ᱠᱚᱯᱮ᱾ ᱰᱟᱹᱵᱽᱨᱟᱹᱣ ᱠᱟᱱ ᱠᱚ᱾ मेरा इतना बार मारा। ᱟᱨ ᱨᱟᱵᱟᱝ ᱮ ᱞᱮᱭᱟ, ᱚᱱᱟᱛᱮ ᱛᱮᱞᱮ ᱡᱮᱰᱮᱨ᱾ ᱡᱮᱰᱮᱨ ᱠᱟᱱ ᱠᱚ, ᱱᱤᱛ ᱜᱮᱠᱚ ᱰᱟᱹᱵᱽᱨᱟᱹᱣ ᱠᱟᱱᱟ᱾ ᱟᱨ ᱦᱟᱹᱱᱤ ᱦᱟᱱᱛᱮ ᱨᱮ ᱰᱟᱹᱵᱽᱨᱟᱹᱜ ᱠᱟᱱᱟᱭ ᱰᱤᱠᱮ ᱫᱟ᱾ ᱴᱷᱤᱠ ᱜᱮᱭᱟ᱾ ᱟᱨ ᱱᱩᱭ ᱱᱚᱛᱮ ᱨᱮ ᱢᱤᱫᱴᱮᱱ ᱨᱟᱭᱴᱟᱨ ᱢᱚᱦᱳᱫᱚᱭ ᱰᱟᱹᱵᱽᱨᱟᱹ, ᱵᱚᱰᱤ ᱞᱳᱥᱚᱱᱮ ᱞᱟᱜᱟᱣ ᱫᱟᱭ᱾ ᱟᱫᱚ ᱯᱩᱨᱟᱹᱯᱩᱨᱤᱭᱮ ᱛᱮᱭᱟᱨ ᱠᱟᱱᱟ᱾ ᱱᱚᱜᱼᱚᱭ ᱱᱚᱝᱠᱟᱛᱮ ᱞᱳᱠᱮᱥᱚᱱ᱾ ᱪᱚᱴ ᱨᱮ ᱢᱮᱱᱟᱜ ᱞᱮᱭᱟ, ᱟᱹᱰᱤ ᱟᱸᱴ ᱠᱚ ᱞᱟᱸᱫᱟᱭᱮᱫᱟ ᱱᱩᱠᱩ, ᱧᱮᱞ ᱠᱚᱯᱮ᱾ ᱪᱷᱟᱹᱯᱨᱤ ᱞᱮᱠᱟ ᱠᱚ ᱞᱟᱸᱫᱟᱭᱮᱫᱟ, ᱦᱮᱸ᱾ ᱟᱞᱮ ᱫᱚ ᱪᱷᱟᱹᱯᱨᱤ ᱠᱩᱲᱤ ᱠᱟᱱᱟᱞᱮ᱾ ᱩᱱᱠᱩ ᱜᱮ ᱜᱚᱲᱚ ᱦᱟᱛᱟᱣ ᱠᱟᱱᱟ, ᱪᱷᱟᱹᱯᱨᱤ ᱠᱩᱲᱤ᱾ ᱟᱫᱚ ᱱᱚᱸᱰᱮ ᱠᱷᱚᱡ ᱤᱱᱟᱹᱜ ᱢᱚᱡᱽ ᱵᱟᱹᱧ ᱧᱮᱞ ᱧᱟᱢ ᱮᱫᱟ, ᱪᱮᱫ ᱠᱚᱪᱚ ᱠᱚᱢᱮᱱᱴ ᱦᱤᱡᱩᱜ ᱠᱟᱱᱟ᱾ ᱴᱷᱤᱠ ᱜᱮᱭᱟ, ᱟᱨᱦᱚᱸ ᱤᱧᱟᱹᱜ ᱡᱟᱭᱜᱟ ᱨᱤᱧ ᱥᱮᱱ ᱞᱮᱱ ᱜᱮ, ᱛᱷᱚᱲᱟᱧ ᱩᱫᱩᱜ ᱟᱫ ᱯᱮᱭᱟ᱾ ᱱᱚᱛᱮ ᱨᱮ ᱟᱠᱚ ᱪᱮᱫ ᱠᱚ ᱪᱤᱠᱟᱹᱭᱮᱫᱟ? ᱟᱨᱦᱚᱸᱧ ᱨᱩᱣᱟᱹᱲ ᱮᱱᱟ, ᱨᱩᱢ ᱛᱮᱧ ᱦᱤᱡᱩᱜ ᱠᱟᱱᱟ᱾ ᱟᱫᱚ ᱥᱮᱴᱮᱨ ᱮᱱᱟᱹᱧ ᱨᱩᱢ ᱨᱮ ᱟᱨᱦᱚᱸ᱾ ᱟᱯᱮ ᱪᱮᱫ ᱠᱚᱯᱮ ᱢᱮᱱᱮᱫ ᱠᱷᱟᱡ ᱠᱚᱢᱮᱱᱴ ᱨᱮ ᱞᱟᱹᱭ ᱛᱟᱵᱚᱱ ᱯᱮ᱾ ᱟᱞᱮᱭᱟᱜ ᱱᱤᱛᱚᱜ ᱛᱮᱦᱮᱧ ᱫᱚ ᱢᱩᱪᱟᱹᱫ ᱢᱟᱦᱟ 2023 ᱨᱮᱭᱟᱜ᱾ ᱟᱫᱚ ᱜᱟᱯᱟ ᱱᱚᱜ ᱯᱤᱠᱱᱤᱠ ᱯᱨᱳᱜᱨᱟᱢ ᱥᱟᱶᱛᱮ ᱵᱞᱚᱜ ᱵᱷᱤᱰᱤᱭᱳ ᱠᱚ ᱵᱮᱱᱟᱣ ᱦᱩᱭᱩᱜᱼᱟ᱾ ᱟᱫᱚ ᱜᱟᱯᱟ ᱫᱚ ᱟᱞᱮ ᱯᱩᱨᱟᱹ ᱴᱤᱢ ᱥᱟᱞᱟᱜ ᱜᱮ ᱯᱤᱠᱱᱤᱠ ᱨᱮᱭᱟᱜ ᱯᱨᱳᱜᱨᱟᱢ ᱦᱩᱭᱩᱜᱚᱜᱼᱟ ᱱᱟᱦᱟᱜ᱾ ᱚᱱᱟ ᱤᱭᱟᱹᱛᱮ ᱛᱮᱦᱮᱧ ᱱᱤᱛᱚᱜ ᱦᱟᱸᱜ ᱱᱚᱰᱮ ᱜᱟᱞᱢᱟᱨᱟᱣ ᱡᱩᱛ ᱵᱟᱲᱟ ᱠᱟᱛᱮ ᱟᱞᱮ ᱜᱟᱯᱟ ᱯᱨᱳᱜᱨᱟᱢ ᱞᱟᱹᱜᱤᱫ ᱞᱮ ᱪᱟᱞᱟᱜᱼᱟ᱾ ᱴᱷᱤᱠ ᱜᱮᱭᱟ, ᱡᱚᱱᱚᱢ ᱛᱚᱣᱟ ᱫᱟᱨᱮ, ᱟᱹᱰᱤ ᱟᱹᱰᱤ ᱥᱟᱨᱦᱟᱣ᱾ ᱟᱢ ᱱᱟᱣᱟ ᱯᱷᱮᱢᱤᱞᱤᱢ ᱵᱮᱱᱟᱣ ᱮᱱᱟ᱾ ᱟᱨ ᱱᱚᱝᱠᱟ ᱜᱮ ᱜᱚᱲᱚᱜ ᱛᱟᱵᱚᱱ ᱯᱮ, ᱥᱟᱯᱳᱨᱴ ᱮᱢᱚᱜ ᱛᱟᱵᱚᱱ ᱯᱮ᱾ ᱟᱨ ᱱᱤᱛᱚᱜ ᱤᱧ ᱢᱮᱱᱟ, ᱟᱵᱚ ᱛᱤᱱᱟᱹᱜ ᱥᱳᱥᱟᱞ ᱢᱤᱰᱤᱭᱟ ᱨᱮᱵᱚᱱ ᱠᱟᱹᱢᱤ ᱠᱟᱱ, ᱥᱟᱱᱟᱢ ᱵᱚᱭᱦᱟ ᱢᱤᱥᱨᱟ ᱠᱚ, ᱟᱵᱚ ᱫᱚ ᱢᱤᱫ ᱡᱩᱢᱤᱫ ᱵᱚᱱ ᱛᱟᱦᱮᱱᱚᱜᱼᱟ, ᱛᱚᱵᱮ ᱜᱮ ᱵᱷᱟᱜᱮ ᱫᱚ ᱦᱩᱭᱩᱜᱼᱟ᱾ ᱟᱵᱚ ᱱᱤᱛ ᱵᱚᱱ ᱧᱮᱞ ᱠᱮᱫᱟ, ᱟᱵᱚᱨᱮᱱ ᱠᱚᱢᱮᱰᱤᱭᱟᱱ ᱵᱤᱠᱨᱚᱢ ᱫᱟ ᱟᱹᱰᱤ ᱢᱩᱥᱠᱤᱞ ᱦᱟᱞᱚᱛ ᱨᱮ ᱯᱟᱲᱟᱣ ᱮᱱᱟ ᱟᱨ ᱵᱟᱝ ᱵᱚᱱ ᱵᱟᱧᱪᱟᱣ ᱫᱟᱲᱮᱭᱟᱫᱮᱭᱟ᱾ ᱟᱭᱢᱟ ᱦᱚᱲ ᱠᱚ ᱜᱚᱲᱚᱭᱮᱱ ᱜᱮᱭᱟ, ᱢᱮᱱᱠᱷᱟᱱ ᱴᱷᱤᱠ ᱴᱷᱤᱠ, ᱡᱚᱱᱚᱢ ᱛᱚᱣᱟ ᱫᱟᱨᱮ, ᱟᱹᱰᱤ ᱟᱹᱰᱤ ᱥᱟᱨᱦᱟᱣ, ᱟᱢ ᱥᱟᱯᱳᱨᱴ ᱮᱢ ᱮᱢᱚᱜ ᱠᱟᱱ ᱜᱮᱭᱟ ᱟᱨ ᱮᱢ ᱮᱢ ᱠᱟᱣᱫᱮ ᱜᱮᱭᱟ ᱯᱟᱥᱮᱡ ᱩᱱᱤ ᱦᱚᱸ᱾ ᱟᱫᱚ ᱟᱵᱚ ᱛᱤᱱᱟᱹᱜ ᱤᱭᱩᱴᱩᱵᱟᱨ ᱢᱮᱱᱟᱜ ᱵᱚᱱᱟ, ᱟᱵᱚ ᱠᱟᱹᱴᱤᱡ ᱠᱟᱹᱴᱤᱡ ᱠᱚᱫᱚ ᱯᱟᱥᱮᱡ ᱵᱚᱱ ᱥᱟᱯᱳᱨᱴ ᱟᱫᱮ ᱜᱮᱭᱟ, ᱢᱮᱱᱠᱷᱟᱱ ᱟᱵᱚᱨᱮᱱ ᱡᱟᱦᱟᱸ ᱫᱚ ᱥᱩᱯᱟᱨ ᱥᱴᱟᱨ ᱠᱚᱠᱚ ᱛᱟᱦᱮᱸ ᱞᱮᱱ, ᱩᱱᱠᱩ ᱫᱚ ᱟᱹᱰᱤ ᱠᱚᱢ ᱠᱚ ᱥᱟᱯᱳᱨᱴ ᱞᱮᱱᱟ᱾ ᱟᱢᱫᱟᱡᱚᱜ ᱠᱟᱱᱟ, ᱩᱱᱠᱩ ᱯᱩᱨᱟᱹ ᱢᱚᱱᱮ ᱞᱟᱜᱟᱣ ᱠᱟᱛᱮ ᱵᱟᱠᱚ ᱜᱚᱲᱚ ᱞᱮᱱᱟ, ᱟᱨ ᱵᱟᱝᱠᱷᱟᱡ ᱫᱚ ᱵᱤᱠᱨᱚᱢ ᱫᱚ ᱯᱟᱥᱮᱡ ᱵᱟᱧᱪᱟᱣ ᱠᱚᱜ ᱜᱮᱭᱟ᱾ ᱪᱮᱫᱟᱜ ᱥᱮ ᱱᱤᱛᱚᱜ ᱡᱚᱠᱷᱚᱱ ᱩᱱᱤ ᱜᱚᱡ ᱠᱟᱛᱮ ᱠᱚ ᱯᱩᱨᱟᱹ ᱠᱚ ᱡᱩᱞᱩᱥ ᱮᱫᱟ, ᱮᱢᱟᱱ ᱛᱮᱭᱟᱜ, ᱱᱚᱣᱟ ᱠᱚᱫᱚ ᱟᱹᱣᱲᱤᱭᱟᱜ ᱠᱟᱱᱟ᱾ ᱡᱩᱫᱤ ᱩᱱ ᱨᱮᱜᱮ ᱟᱵᱚᱨᱮᱱ ᱢᱩᱠᱷᱭᱚᱢᱚᱱᱛᱨᱤ ᱴᱷᱮᱡ ᱚᱱᱠᱟ ᱡᱩᱞᱩᱥ ᱠᱚ ᱦᱩᱭ ᱵᱟᱲᱟ ᱞᱮᱱ ᱠᱷᱟᱡ, ᱡᱟᱹᱨᱩᱲ ᱩᱱᱤᱭᱮ ᱜᱚᱲᱚ ᱠᱚᱜᱼᱟ᱾ ᱢᱮᱱᱠᱷᱟᱱ ᱱᱤᱛᱚᱜ ᱫᱚ ᱮᱠᱮᱱ ᱟᱹᱣᱲᱤᱭᱟᱜ ᱞᱮᱠᱟ ᱜᱮ ᱵᱩᱡᱷᱟᱹᱜ ᱠᱟᱱᱟ᱾ ᱚᱱᱟᱛᱮ ᱚᱱᱠᱟ ᱫᱚ ᱵᱟᱝ, ᱡᱩᱫᱤ ᱵᱚᱱ ᱜᱚᱲᱚ ᱜᱚᱯᱚᱲᱚᱜ ᱠᱷᱟᱡ, ᱞᱟᱦᱟ ᱨᱮᱜᱮ ᱡᱟᱦᱟᱱᱟᱜ ᱵᱚᱱ ᱠᱟᱹᱢᱤᱭᱟ, ᱞᱟᱦᱟ ᱨᱮᱜᱮ ᱯᱩᱨᱟᱹ ᱡᱳᱨ ᱞᱟᱜᱟᱣ ᱠᱟᱛᱮ ᱵᱚᱱ ᱜᱚᱲᱚᱜᱼᱟ, ᱡᱟᱦᱟᱸ ᱛᱤᱱ ᱨᱮ ᱡᱟᱦᱟᱸᱭ ᱢᱩᱥᱠᱤᱞ ᱨᱮ ᱯᱟᱲᱟᱣ ᱟᱠᱟᱱᱟ ᱩᱱ ᱨᱮᱜᱮ᱾ ᱟᱨ ᱱᱤᱛᱚᱜ ᱟᱵᱚ ᱱᱚᱝᱠᱟᱱ ᱯᱞᱮᱴᱯᱷᱚᱨᱢ ᱤᱭᱩᱴᱩᱵᱽ ᱮ ᱮᱢ ᱟᱠᱟᱣᱟᱫ ᱵᱚᱱᱟ ᱡᱮ ᱱᱤᱛᱚᱜ ᱥᱳᱥᱟᱞ ᱢᱤᱰᱤᱭᱟ, ᱯᱷᱮᱥᱵᱩᱠ ᱦᱳ, ᱤᱭᱩᱴᱩᱵᱽ ᱦᱳ, ᱥᱟᱱᱟᱢ ᱜᱮ ᱱᱚᱝᱠᱟᱱ ᱫᱟᱲᱮ ᱢᱮᱱᱟᱜᱼᱟ ᱚᱱᱟᱨᱮ, ᱡᱮ ᱟᱵᱚ ᱚᱲᱟᱜ ᱨᱮ ᱫᱩᱲᱩᱵ ᱠᱟᱛᱮ ᱯᱚᱭᱥᱟ ᱴᱟᱠᱟ ᱵᱚᱱ ᱠᱟᱹᱢᱤ ᱫᱟᱲᱮᱭᱟᱜ ᱠᱟᱱᱟ᱾ ᱟᱫᱚ ᱚᱱᱟ ᱤᱭᱟᱹᱛᱮ ᱢᱚᱱᱮ ᱞᱟᱜᱟᱣ ᱠᱟᱛᱮ ᱵᱚᱱ ᱠᱟᱹᱢᱤᱭᱟ᱾ ᱟᱹᱰᱤᱜᱟᱱ ᱦᱚᱲ ᱯᱚᱭᱥᱟ ᱫᱚᱠᱚ ᱠᱟᱹᱢᱤᱭᱮᱫ ᱠᱟᱱᱟ, ᱟᱹᱰᱤᱜᱟᱱ ᱦᱚᱲ ᱫᱚ ᱵᱟᱵᱚᱱ ᱠᱟᱹᱢᱤ ᱫᱟᱲᱮᱭᱟᱜ ᱠᱟᱱᱟ᱾ ᱟᱪᱪᱷᱟ, ᱴᱷᱤᱠ, ᱡᱷᱟᱞᱟᱠ ᱰᱤᱦᱟ ᱨᱮᱱ ᱠᱟᱱᱟ ᱛᱚ, ᱴᱷᱤᱠ ᱜᱮᱭᱟ, ᱢᱚᱡᱽ ᱜᱮᱭᱟ᱾ ᱟᱯᱮ ᱠᱚ ᱥᱟᱞᱟᱜ ᱱᱤᱛᱚᱜ ᱞᱟᱭᱤᱵᱷ ᱤᱧ ᱦᱮᱡ ᱠᱟᱱᱟ, ᱟᱹᱰᱤ ᱢᱚᱡᱽ ᱤᱧ ᱟᱴᱠᱟᱨ ᱫᱟ, ᱟᱨ ᱟᱯᱮ ᱠᱚᱦᱚᱸ ᱡᱟᱹᱱᱤᱡ ᱵᱮᱥ ᱜᱮᱯᱮ ᱵᱩᱡᱷᱟᱹᱣ ᱫᱟ᱾ ᱟᱨ ᱡᱟᱦᱟᱱᱟᱜ ᱵᱟᱰᱟᱭ ᱡᱚᱝ ᱯᱮ ᱢᱮᱱ ᱠᱟᱱ ᱠᱷᱟᱡ ᱠᱩᱞᱤ ᱫᱟᱲᱮᱭᱟᱹᱧᱟᱹ ᱯᱮ᱾ ᱟᱨ ᱢᱤᱫᱴᱮᱱ ᱠᱟᱛᱷᱟᱧ ᱞᱟᱹᱭ ᱛᱟᱵᱚᱱᱟ᱾ ᱟᱪᱪᱷᱟ, ᱡᱚᱱᱚᱢ ᱛᱚᱣᱟ ᱫᱟᱨᱮ, ᱟᱵᱮᱱ ᱫᱚ ᱜᱚᱰᱰᱟ᱾ ᱛᱚ ᱟᱹᱞᱤᱧ ᱫᱚ ᱡᱷᱟᱲᱠᱷᱚᱸᱰ ᱜᱮ, ᱜᱤᱨᱤᱰᱤ ᱡᱮᱞᱟ, ᱜᱤᱨᱤᱰᱤ ᱠᱷᱚᱱ ᱜᱮ᱾ ᱟᱹᱞᱤᱧ ᱜᱤᱨᱤᱰᱤ ᱨᱮᱜᱮ ᱞᱤᱧ ᱛᱟᱦᱮᱱᱚᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱠᱩᱨᱩᱢᱩᱴᱩ ᱢᱮᱱᱟᱜᱼᱟ 2024 ᱨᱮ ᱟᱞᱮ ᱢᱤᱫᱴᱮᱱ ᱥᱟᱯᱲᱟᱣ ᱦᱩᱭ ᱠᱟᱱᱟ, ᱢᱤᱫᱴᱮᱱ ᱯᱷᱤᱞᱢ, ᱯᱷᱤᱭᱩᱪᱟᱨ ᱯᱷᱤᱞᱢ, ᱵᱟᱨᱭᱟ ᱯᱷᱤᱭᱩᱪᱟᱨ ᱯᱷᱤᱞᱢ ᱵᱮᱱᱟᱣ ᱨᱮᱭᱟᱜ ᱢᱮᱱᱟᱜᱼᱟ᱾ ᱟᱨ ᱢᱤᱫᱴᱮᱱ ᱫᱚ ᱯᱩᱨᱟᱹᱯᱩᱨᱤ ᱥᱠᱨᱤᱯᱴ ᱚᱞ ᱪᱩᱠᱟᱹᱣ ᱠᱟᱱᱟ, ᱚᱱᱟ ᱫᱚ ᱟᱯᱱᱟᱨ, ᱧᱩᱛᱩᱢ ᱫᱚ ᱚᱱᱟ ᱨᱮᱭᱟᱜ ᱫᱚ ᱦᱩᱭᱩᱜ ᱠᱟᱱᱟ ᱟᱯᱱᱟᱨ᱾ ᱠᱩᱨᱩᱢᱩᱴᱩ ᱢᱮᱱᱟᱜᱼᱟ ᱵᱷᱟᱜᱮ ᱯᱷᱤᱞᱢ ᱵᱮᱱᱟᱣ ᱨᱮᱭᱟᱜ, ᱟᱨ ᱚᱱᱟᱨᱮ ᱮᱠᱴᱚᱨ ᱮᱠᱴᱨᱮᱥ ᱠᱚᱦᱚᱸ ᱡᱟᱹᱨᱩᱲᱚᱜᱼᱟ᱾ ᱟᱫᱚ ᱡᱟᱦᱟᱸᱭ ᱵᱚᱭᱦᱟ ᱢᱤᱥᱨᱟ ᱠᱚ ᱡᱩᱫᱤ ᱟᱯᱮ ᱦᱚᱸ ᱟᱞᱮ ᱥᱟᱶᱛᱮ ᱠᱟᱹᱢᱤ ᱯᱮ ᱢᱮᱱ ᱡᱚᱝ ᱠᱟᱱ ᱠᱷᱟᱡ, ᱚᱱᱟ ᱠᱚ ᱯᱷᱤᱭᱩᱪᱟᱨ ᱯᱷᱤᱞᱢ ᱠᱚᱨᱮ ᱠᱟᱹᱢᱤ ᱯᱮ ᱢᱮᱱᱮᱫ ᱠᱷᱟᱡ, ᱛᱚ ᱟᱯᱮ ᱯᱮ ᱠᱚᱱᱴᱮᱠᱴ ᱫᱟᱲᱮᱭᱟᱜᱼᱟ᱾ ᱟᱨ ᱡᱚᱛᱚ ᱦᱚᱲ ᱢᱤᱞᱮᱢᱤᱥᱮ ᱠᱟᱛᱮ ᱵᱚᱱ ᱵᱮᱱᱟᱣᱟ᱾ ᱟᱨ ᱛᱤᱱᱟᱹᱜ ᱵᱚᱱ ᱫᱟᱲᱮᱭᱟᱜᱼᱟ, ᱟᱵᱚ ᱜᱚᱲᱚ ᱜᱚᱯᱚᱲᱚ ᱠᱟᱛᱮ ᱜᱮᱵᱚᱱ ᱠᱟᱹᱢᱤ ᱞᱮᱠᱷᱟᱡ ᱜᱮ ᱵᱷᱟᱞᱮ ᱦᱩᱭᱩᱜᱼᱟ᱾ ᱥᱳᱥᱟᱞ ᱢᱤᱰᱤᱭᱟ ᱨᱮᱫᱚ ᱡᱚᱛᱚ ᱦᱚᱲᱛᱮ ᱜᱚᱲᱚ ᱜᱚᱯᱚᱲᱚ ᱠᱟᱛᱮ ᱠᱟᱹᱢᱤ ᱞᱮᱠᱷᱟᱱ ᱜᱮ ᱢᱚᱡᱽ ᱫᱚ ᱦᱩᱭᱩᱜᱼᱟ᱾ ᱚᱱᱟᱛᱮ ᱥᱟᱱᱟᱢ ᱦᱚᱲ ᱜᱚᱲᱚ ᱜᱚᱯᱚᱲᱚᱜ ᱛᱟᱵᱚᱱ ᱯᱮ᱾ ᱟᱨ ᱤᱧ ᱢᱮᱱᱟ, ᱛᱤᱱᱟᱹᱜ ᱤᱭᱩᱴᱩᱵᱟᱨ ᱢᱮᱱᱟᱜ ᱵᱚᱱᱟ, ᱡᱚᱛᱚ ᱦᱚᱲ ᱵᱚᱱ ᱜᱚᱲᱚ ᱡᱚᱱᱟᱜ, ᱛᱚᱵᱮ ᱫᱚ ᱵᱷᱟᱞᱮ ᱦᱩᱭᱩᱜᱼᱟ᱾ ᱟᱨᱮ 5 ᱢᱤᱱᱤᱴ 10 ᱢᱤᱱᱤᱴ ᱜᱮᱛᱚ ᱡᱟᱦᱟᱸᱭᱟᱜ ᱵᱷᱤᱰᱤᱭᱳᱢ ᱧᱮᱞᱟ, ᱤᱱᱟᱹᱜ ᱜᱮ ᱟᱢ ᱫᱚ ᱧᱮᱞ ᱢᱮᱥᱮ, ᱵᱟᱝ ᱧᱮᱧᱮᱞ ᱥᱟᱱᱟᱭᱮᱫ ᱢᱮ, ᱧᱮᱧᱮᱞ ᱥᱟᱱᱟᱭᱮᱫ ᱢᱮ ᱠᱷᱟᱱ ᱟᱢ ᱫᱚ ᱪᱟᱹᱞᱩ ᱠᱟᱛᱮ ᱫᱚᱦᱚ ᱠᱟᱜ ᱢᱮ, ᱛᱚᱵᱮ ᱩᱱᱤ ᱛᱷᱚᱲᱟ ᱜᱟᱱ ᱥᱟᱯᱳᱨᱴ ᱮ ᱧᱟᱢᱟ, ᱡᱟᱦᱟᱱ ᱫᱤᱠᱠᱟᱹᱛ ᱫᱚ ᱵᱟᱝ᱾ ᱟᱭᱥᱮ ᱦᱚᱸ ᱟᱢᱟᱜ ᱰᱮᱴᱟ ᱢᱟ ᱪᱟᱵᱟᱜ ᱜᱮ, ᱧᱮᱞ ᱪᱟᱦᱮᱢ ᱵᱟᱢ ᱧᱮᱞ᱾ ᱛᱚ ᱱᱤᱛ ᱦᱟᱹᱵᱤᱡ ᱛᱮ ᱱᱮᱦᱨᱩ ᱡᱤ, ᱟᱭᱢᱟ ᱟᱭᱢᱟ ᱥᱟᱨᱦᱟᱣ᱾ ᱟᱹᱰᱤ ᱫᱤᱱ ᱵᱟᱫ ᱧᱟᱯᱟᱢ ᱮᱱᱟᱢ᱾ ᱚᱠᱟ ᱠᱚᱥᱮᱫ ᱪᱚᱢ ᱛᱟᱦᱮᱱ ᱠᱟᱱᱟ, ᱯᱷᱳᱱ ᱦᱚᱸ ᱵᱟᱢ ᱯᱷᱳᱱ ᱵᱟᱲᱟᱭᱟ᱾ ᱞᱟᱹᱴᱩ ᱯᱷᱤᱞᱢ ᱵᱮᱱᱟᱣ ᱦᱩᱭᱩᱜ ᱠᱟᱱᱟ, ᱚᱱᱟᱛᱮ ᱟᱢ ᱟᱹᱞᱤᱧ ᱦᱚᱸ ᱜᱤᱨᱤᱰᱤ ᱨᱮᱞᱤᱧ ᱛᱟᱦᱮᱸ ᱞᱮᱱᱟ, ᱟᱨᱜᱟ ᱜᱷᱟᱴ ᱨᱮ᱾ ᱟᱪᱪᱷᱟ, ᱟᱪᱪᱷᱟ, ᱟᱹᱰᱤ ᱵᱷᱟᱹᱜᱤ᱾ ᱟᱨᱜᱟ ᱜᱷᱟᱴ ᱨᱮᱫᱚ ᱵᱟᱝᱟ, ᱟᱹᱞᱤᱧ ᱫᱚ ᱱᱤᱛᱚᱜ ᱱᱚᱛᱮ ᱥᱤᱣᱰᱤ ᱠᱚᱞᱮᱡᱽ ᱥᱮᱫ ᱨᱮ ᱦᱮᱱᱟᱜ ᱞᱤᱧᱟ, ᱴᱷᱤᱠ᱾ ᱛᱚᱵᱮ ᱛᱚ ᱜᱤᱨᱤᱰᱤ ᱨᱮᱭᱟᱜ ᱫᱚ ᱟᱵᱮᱱ ᱢᱚᱡᱽ ᱛᱮᱵᱮᱱ ᱵᱟᱲᱟᱭᱟ, ᱵᱷᱟᱜᱮ ᱜᱮᱭᱟ᱾ ᱟᱨ ᱡᱟᱦᱟᱸᱭ ᱠᱚ ᱢᱮᱱᱟᱜ ᱯᱮ ᱠᱷᱟᱱ ᱦᱤᱡᱩᱜ ᱛᱟᱵᱚᱱ ᱯᱮ᱾ Hello gaming post gang. ᱟᱨ ᱡᱟᱦᱟᱱᱟᱜ ᱠᱚ ᱞᱟᱹᱭ ᱛᱟᱵᱚᱱ ᱯᱮ᱾ ᱟᱵᱚ ᱥᱟᱱᱟᱢ ᱤᱭᱩᱴᱩᱵᱟᱨ ᱠᱚ ᱢᱚᱡᱽ ᱛᱮ ᱡᱩᱫᱤ ᱵᱚᱱ ᱠᱟᱹᱢᱤ ᱞᱮᱠᱷᱟᱱ ᱵᱷᱟᱜᱮ ᱜᱮᱵᱚᱱ ᱤᱱᱠᱟᱢ ᱫᱟᱲᱮᱭᱟᱜᱼᱟ᱾ ᱟᱵᱚ ᱦᱚᱲ ᱠᱚᱜᱮ ᱛᱷᱚᱲᱟ ᱜᱟᱱ ᱡᱩᱢᱤᱫ ᱵᱟᱹᱱᱩᱜ ᱛᱟᱵᱚᱱᱟ, ᱮᱠᱛᱟ ᱵᱟᱹᱱᱩᱜ ᱛᱟᱵᱚᱱᱟ᱾ ᱟᱵᱚ ᱫᱚ ᱱᱤᱛᱚᱜ ᱯᱩᱨᱟᱹᱯᱩᱨᱤ ᱫᱷᱚᱨᱚᱢ ᱠᱚᱨᱚᱢ ᱨᱮᱠᱚ ᱦᱟᱹᱴᱤᱧ ᱪᱟᱵᱟᱣ ᱟᱠᱟᱫ ᱵᱚᱱᱟ᱾ ᱢᱮᱱᱠᱷᱟᱱ ᱟᱵᱚ ᱫᱷᱚᱨᱚᱢ ᱠᱚᱨᱚᱢ ᱨᱮᱫᱚ ᱵᱟᱵᱚᱱ ᱦᱟᱹᱴᱤᱧᱚᱜᱼᱟ, ᱪᱮᱫᱟᱜ ᱥᱮ ᱟᱵᱚ ᱫᱚᱵᱚᱱ ᱵᱟᱰᱟᱭ ᱜᱮᱭᱟ ᱫᱷᱚᱨᱚᱢ ᱫᱚ ᱟᱯᱱᱟᱨ ᱡᱟᱭᱜᱟ ᱨᱮ ᱛᱟᱦᱮᱱᱟ᱾ ᱠᱷᱟᱹᱞᱤ ᱚᱱᱟ ᱫᱚ ᱦᱚᱲ ᱠᱚ ᱥᱮ ᱱᱮᱛᱟ ᱠᱚ ᱢᱮᱱᱟᱜ ᱠᱚᱣᱟ, ᱩᱱᱠᱩ ᱟᱵᱚ ᱠᱚ ᱪᱤᱠᱟ ᱵᱚᱱᱟ ᱠᱚ, ᱵᱟᱴᱣᱟᱨᱟ, ᱦᱟᱹᱴᱤᱧ ᱵᱚᱱᱟ ᱠᱚ᱾ ᱚᱱᱟᱛᱮ ᱟᱵᱚ ᱤᱭᱩᱴᱩᱵᱽ ᱢᱟᱫᱽᱫᱷᱚᱢ ᱛᱮᱜᱮ, ᱟᱵᱚ ᱮᱱᱮᱡ ᱥᱮᱨᱮᱧ ᱢᱟᱫᱽᱫᱷᱚᱢ ᱛᱮ ᱟᱵᱚ ᱟᱵᱚᱣᱟᱜ ᱥᱟᱱᱛᱟᱞ ᱥᱚᱝᱥᱠᱨᱤᱛᱤ ᱥᱮ ᱟᱹᱫᱤᱵᱟᱹᱥᱤ ᱥᱚᱝᱥᱠᱨᱤᱛᱤ, ᱱᱚᱣᱟ ᱠᱚᱫᱚ ᱟᱵᱚ ᱵᱚᱱ ᱡᱚᱜᱟᱣ ᱫᱚᱦᱚ ᱫᱟᱲᱮᱭᱟᱜᱼᱟ᱾ ᱟᱨ ᱵᱟᱝᱠᱷᱟᱱ ᱫᱚ ᱟᱵᱚᱣᱟᱜ ᱥᱟᱱᱟᱢ ᱦᱟᱥᱟ ᱨᱮ ᱞᱮᱠᱟ ᱢᱮᱥᱟ ᱪᱟᱵᱟᱜ ᱛᱟᱵᱚᱱᱟ ᱟᱨ ᱟᱵᱚ ᱫᱚᱵᱚᱱ ᱟᱫ ᱪᱟᱵᱟᱜᱼᱟ᱾ ᱟᱵᱚᱣᱟᱜ ᱟᱹᱨᱤᱪᱟᱹᱞᱤ, ᱞᱟᱭᱼᱞᱟᱠᱪᱟᱨ ᱦᱚᱸ ᱟᱫ ᱪᱟᱵᱟᱜᱼᱟ᱾ ᱚᱱᱟᱛᱮ ᱛᱤᱱᱟᱹᱜ ᱠᱩᱨᱩᱢᱩᱴᱩᱭᱟᱵᱚᱱ ᱟᱵᱚ ᱥᱟᱱᱟᱢ, ᱪᱮᱫ ᱠᱚ ᱢᱮᱱᱟ, ᱟᱵᱚᱣᱟᱜ ᱛᱤᱱᱟᱹᱜ ᱟᱹᱨᱤᱪᱟᱹᱞᱤ ᱢᱮᱱᱟᱜᱼᱟ, ᱚᱱᱟ ᱫᱚ ᱡᱚᱜᱟᱣ ᱫᱚᱦᱚᱭ ᱨᱮᱭᱟᱜ ᱵᱚᱱ ᱠᱩᱨᱩᱢᱩᱴᱩᱭᱟ᱾ ᱟᱨ ᱵᱟᱝᱠᱷᱟᱱ ᱥᱟᱱᱟᱢ ᱪᱟᱵᱟᱜ ᱛᱟᱵᱚᱱᱟ, ᱢᱤᱫ ᱫᱤᱱ ᱟᱵᱚ ᱫᱚᱵᱚᱱ, ᱟᱵᱚᱣᱟᱜ ᱚᱥᱛᱤᱛᱣᱚ ᱜᱮ ᱥᱟᱱᱟᱢ ᱢᱮᱴᱟᱣ ᱩᱛᱟᱹᱨᱚᱜᱼᱟ᱾ अभिषेक, हेलो ᱢᱟᱹᱥᱤᱫᱟ, ठीक है, ᱦᱮᱞᱳ᱾ ᱪᱮᱫ ᱞᱮᱠᱟ ᱢᱮᱱᱟᱜ ᱵᱟᱲᱟ ᱢᱮᱭᱟ? ᱟᱫᱚ ᱛᱮᱦᱮᱧᱟᱜ ᱱᱚᱣᱟ ᱞᱟᱭᱤᱵᱷ ᱚᱠᱟᱴᱟᱜ ᱪᱚ ᱯᱷᱳᱱ ᱦᱮᱡ ᱮᱱᱟ, ᱠᱟᱴᱟᱣ ᱞᱮᱛᱟᱭ ᱜᱮ, ᱰᱤᱥᱴᱟᱵ ᱠᱤᱫᱤᱧᱟᱭ ᱛᱷᱚᱲᱟ ᱜᱟᱱ᱾ ᱦᱮᱞᱳ, ᱦᱮᱞᱳ᱾ ᱱᱚᱝᱠᱟ ᱜᱮ ᱟᱵᱚ ᱵᱚᱱ ᱜᱚᱲᱚ ᱜᱚᱯᱚᱲᱚ ᱡᱚᱱᱟᱜ ᱠᱷᱟᱱ ᱫᱚ ᱢᱚᱡᱽ ᱦᱩᱭᱩᱜᱼᱟ᱾ ᱧᱮᱞ ᱢᱮ, ᱟᱵᱚ ᱵᱚᱱ ᱧᱮᱞ ᱠᱮᱫᱮᱭᱟ ᱵᱤᱠᱨᱚᱢ ᱫᱟ ᱴᱷᱚᱯᱚᱝ ᱴᱩᱰᱩ, 14-15 ᱫᱤᱱ ᱦᱚᱥᱯᱤᱴᱟᱞ ᱨᱮ ᱛᱟᱦᱮᱸᱭᱮᱱᱟ ᱟᱨᱮ ᱵᱚᱸᱜᱟ ᱛᱟᱞᱟᱭᱮᱱᱟ᱾ ᱦᱚᱞᱟᱱᱟᱜ ᱩᱱᱤ ᱠᱚ ᱡᱮᱨᱮᱫ ᱠᱮᱫᱮᱭᱟ᱾ ᱟᱨ ᱦᱚᱞᱟ ᱫᱚ ᱧᱮᱞ ᱢᱮ, ᱟᱭᱢᱟ ᱰᱷᱮᱨ ᱜᱟᱱ, ᱟᱹᱰᱤ ᱜᱟᱱ ᱞᱟᱹᱴᱩ ᱞᱟᱹᱴᱩ ᱮᱠᱴᱟᱨ ᱮᱠᱴᱨᱮᱥ, ᱡᱟᱛᱨᱟ ᱰᱟᱭᱨᱮᱠᱴᱟᱨ, ᱟᱭᱢᱟ ᱞᱮᱠᱟᱱ ᱠᱚ ᱪᱟᱞᱟᱣᱱᱟ ᱟᱨ ᱠᱚ ᱯᱩᱨᱟᱹ ᱠᱚ ᱩᱱᱤᱭᱟᱜ ᱜᱚᱡ ᱦᱚᱲᱢᱚ ᱜᱚᱴᱟ ᱠᱚ ᱟᱥᱮᱱ ᱵᱟᱲᱟ ᱠᱮᱫᱟ᱾ ᱟᱫᱚ ᱱᱚᱣᱟ ᱱᱤᱛ ᱟᱥᱮᱱ ᱠᱟᱛᱮ ᱫᱚ ᱪᱮᱫ? ᱡᱚᱠᱷᱚᱱᱮ ᱨᱩᱣᱟᱹᱜ ᱠᱟᱱ ᱛᱟᱦᱮᱱᱟ, ᱩᱱ ᱨᱮᱜᱮ ᱚᱱᱟ ᱠᱚ ᱜᱚᱲᱚ ᱞᱮᱱᱠᱷᱟᱱ ᱫᱚ ᱵᱷᱟᱜᱮ ᱦᱩᱭ ᱠᱚᱜᱼᱟ, ᱵᱮᱥ ᱠᱚᱜᱼᱟ ᱩᱱᱤ᱾ ᱩᱱᱤᱭᱟᱜ ᱡᱟᱦᱟᱸ ᱞᱤᱵᱷᱟᱨ ᱠᱚ ᱢᱮᱱᱮᱫ ᱵᱟᱹᱲᱤᱡ ᱠᱟᱱ, ᱚᱱᱟ ᱚᱯᱟᱨᱮᱥᱚᱱ ᱠᱟᱛᱮ ᱠᱚ ᱪᱮᱧᱡᱽ ᱞᱮᱛᱟᱭ ᱠᱷᱟᱡ ᱯᱩᱨᱟᱹᱯᱩᱨᱤ ᱴᱷᱤᱠ ᱩᱛᱟᱹᱨ ᱠᱚᱜᱼᱟ᱾ ᱢᱮᱱᱠᱷᱟᱱ ᱦᱚᱲ ᱫᱚ ᱛᱟᱭᱱᱚᱢ ᱛᱮᱵᱚᱱ ᱵᱩᱫᱽᱫᱷᱤᱭᱟ, ᱚᱱᱟᱛᱮ ᱵᱚᱦᱩᱛ ᱫᱤᱠᱠᱟᱛ ᱜᱮᱭᱟ᱾ ᱛᱚ ᱟᱹᱰᱤ ᱟᱹᱰᱤ ᱥᱟᱨᱦᱟᱣ᱾ ᱛᱮᱦᱮᱧᱟᱜ ᱱᱚᱣᱟ ᱞᱟᱭᱤᱵᱷ ᱵᱷᱤᱰᱤᱭᱳ ᱫᱚ ᱛᱚᱵᱮ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱱᱤᱛᱚᱜ ᱫᱚ ᱛᱮᱦᱮᱧᱟᱜ ᱱᱮᱦᱨᱩ, ᱛᱚ ᱱᱟᱣᱟ ᱵᱷᱤᱰᱤᱭᱳ ᱫᱚ ᱦᱩᱭ ᱫᱟᱲᱮᱭᱟᱜᱼᱟ ᱜᱟᱯᱟ ᱜᱮ ᱦᱟᱸᱜ ᱢᱤᱫᱴᱮᱱ ᱟᱲᱟᱜᱚᱜᱼᱟ᱾ ᱤᱥᱠᱮ ᱵᱟᱫ ᱫᱚ 2024 ᱨᱮᱫᱚ ᱠᱚᱱᱴᱤᱱᱤᱭᱩ ᱛᱟᱦᱮᱱᱟ᱾ ᱵᱟᱥ ᱱᱤᱭᱟᱹ ᱜᱮ ᱠᱟᱹᱢᱤ ᱦᱩᱭᱩᱜᱼᱟ, ᱥᱩᱴᱤᱝ, ᱮᱰᱤᱴᱤᱝ ᱟᱨ ᱟᱯᱞᱳᱰ ᱛᱮᱜᱮ ᱞᱮ ᱛᱟᱦᱮᱱᱟ ᱦᱟᱸᱜ᱾ ᱟᱨ ᱱᱮᱦᱨᱩ ᱡᱤ, ᱟᱢ ᱛᱷᱚᱲᱟᱢ ᱜᱟᱞᱢᱟᱨᱟᱜᱼᱟ ᱱᱟᱦᱟᱜ᱾ ᱴᱷᱤᱠ ᱜᱮᱭᱟ, ᱞᱟᱭᱤᱵᱷ ᱥᱮᱥᱚᱱ ᱪᱟᱵᱟ ᱠᱟᱛᱮ, ᱞᱟᱭᱤᱵᱷ ᱥᱴᱨᱤᱢᱤᱝ ᱢᱩᱪᱟᱹᱫᱟ ᱱᱟᱦᱟᱜ, ᱟᱨᱮᱢ ᱜᱟᱞᱢᱟᱨᱟᱣ ᱫᱟᱲᱮᱭᱟᱜᱼᱟ ᱤᱧ ᱥᱟᱞᱟᱜ᱾ ᱱᱤᱛᱚᱜ ᱫᱚ ᱵᱟᱹᱧ ᱜᱟᱞᱢᱟᱨᱟᱣ ᱫᱟᱲᱮᱭᱟᱜ ᱠᱟᱱᱟ ᱮᱱᱛᱮᱫ᱾ ᱴᱷᱤᱠ ᱜᱮᱭᱟ᱾ ᱟᱨ ᱜᱟᱯᱟ ᱞᱟᱹᱜᱤᱫ ᱱᱤᱛᱚᱜ ᱫᱚ ᱯᱨᱳᱜᱨᱟᱢ ᱦᱩᱭᱩᱜᱼᱟ ᱦᱟᱸᱜ, ᱜᱟᱞᱢᱟᱨᱟᱣ ᱛᱷᱚᱲᱟ ᱜᱟᱱ᱾ ᱢᱟ ᱛᱚᱵᱮ ᱥᱟᱱᱟᱢ ᱠᱚ ᱢᱤᱫ ᱫᱚᱢ ᱢᱩᱪᱟᱹᱫ ᱨᱮ ᱢᱤᱫ ᱞᱟᱹᱭ ᱯᱮ ᱠᱟᱱᱟ, ᱟᱵᱚᱣᱟᱜ 2023 ᱵᱚᱪᱷᱚᱨ ᱫᱚ ᱢᱩᱪᱟᱹᱫᱚᱜ ᱠᱟᱱᱟ, ᱛᱮᱦᱮᱧ ᱞᱟᱥᱴ ᱢᱮᱱᱟᱜᱼᱟ᱾ ᱵᱟᱥ ᱮᱠᱮᱱ 10-12 ᱜᱷᱚᱱᱴᱟ ᱥᱟᱨᱮᱡ ᱟᱠᱟᱱᱟ᱾ ᱟᱫᱚ ᱥᱟᱱᱟᱢ ᱠᱚ ᱱᱚᱣᱟ ᱢᱩᱪᱟᱹᱫ ᱵᱚᱪᱷᱚᱨ ᱨᱮ, ᱢᱩᱪᱟᱹᱫ ᱞᱟᱭᱤᱵᱷ ᱥᱴᱨᱤᱢ ᱨᱮ ᱢᱟᱨᱮ ᱵᱚᱪᱷᱚᱨ ᱫᱚ ᱵᱟᱭ ᱵᱟᱭ ᱟᱨ ᱱᱟᱣᱟ ᱵᱚᱪᱷᱚᱨ ᱫᱚ ᱣᱮᱞᱠᱟᱢ᱾ ᱴᱷᱤᱠ ᱜᱮᱭᱟ, ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱞᱟᱭᱤᱵᱷ ᱥᱴᱨᱤᱢ ᱫᱚᱧ ᱢᱩᱪᱟᱹᱫ ᱮᱫ ᱛᱟᱵᱚᱱᱟ᱾ ᱥᱟᱱᱟᱢ ᱠᱚᱜᱮ ᱡᱚᱦᱟᱨ ᱜᱮ᱾